ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱤᱧ ᱜᱮ ᱫᱤᱯᱚᱠ, ᱟᱯᱮ ᱧᱮᱞ ᱠᱟᱱᱟ ᱫᱤᱯᱚᱠ ᱦᱟᱸᱥᱫᱟ ᱮᱱᱴᱟᱨᱴᱮᱱᱢᱮᱱᱴ ᱤᱭᱩᱴᱩᱵᱽ ᱪᱮᱱᱮᱞ᱾ ᱜᱟᱛᱮ ᱠᱚ, ᱞᱚᱵᱚ ᱦᱟᱸᱥᱫᱟ, ᱥᱳᱞᱳᱢᱤ ᱢᱩᱨᱢᱩ ᱟᱨ ᱴᱟᱯᱩ ᱫᱟ ᱤᱫᱤ ᱠᱟᱛᱮ ᱱᱟᱦᱟᱜ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ ᱥᱮ ᱪᱟᱞᱟᱜ ᱠᱟᱱᱟ, ᱚᱱᱟ ᱨᱮᱜᱮ ᱡᱚᱛᱚ ᱦᱚᱲᱟᱜ ᱫᱷᱮᱭᱟᱱ ᱢᱮᱱᱟᱜ ᱟᱠᱟᱫᱼᱟ᱾ ᱛᱟᱞᱟᱨᱮ ᱟᱵᱚᱭᱤᱡ ᱥᱟᱱᱛᱟᱲ ᱦᱚᱯᱚᱱ ᱥᱚᱸᱜᱮ ᱪᱮᱫ ᱜᱷᱚᱴᱚᱱ ᱜᱷᱚᱴᱟᱣ ᱮᱱᱟ, ᱚᱱᱟ ᱤᱫᱤ ᱠᱟᱛᱮ ᱱᱟᱦᱟᱜ ᱟᱹᱰᱤ ᱜᱟᱱ ᱦᱚᱲ ᱪᱮᱫ ᱦᱚᱸ ᱵᱟᱠᱚ ᱵᱟᱲᱟᱭ ᱠᱟᱱᱟ᱾ ᱟᱨ ᱱᱤᱛᱚᱜ ᱱᱟᱦᱟᱜ ᱥᱳᱥᱟᱞ ᱢᱤᱰᱤᱭᱟ ᱨᱮ ᱡᱟᱦᱟᱸ ᱞᱮᱠᱟᱱ ᱯᱳᱥᱴ ᱧᱮᱞᱚᱜ ᱠᱟᱱᱟ ᱫᱤᱱᱮᱥ ᱢᱩᱨᱢᱩ ᱤᱫᱤ ᱠᱟᱛᱮ, ᱚᱱᱟ ᱧᱮᱞ ᱠᱟᱛᱮ ᱤᱧᱟᱹᱜ ᱦᱚᱸ ᱥᱟᱹᱨᱤᱜᱮ ᱯᱟᱨᱥᱚᱱᱟᱞ ᱟᱹᱰᱤ ᱢᱚᱱ ᱵᱟᱹᱲᱤᱡᱚᱜ ᱠᱟᱱᱟ ᱡᱮ ᱟᱵᱚᱭᱤᱡ ᱢᱤᱫ ᱥᱟᱱᱛᱟᱲ ᱦᱚᱯᱚᱱ ᱤᱫᱤ ᱠᱟᱛᱮ ᱱᱚᱝᱠᱟ ᱵᱟᱹᱲᱤᱡ ᱵᱟᱹᱲᱤᱡ ᱠᱟᱛᱷᱟ ᱡᱟᱦᱟᱸ ᱫᱚ ᱯᱨᱚᱪᱟᱨᱚᱜ ᱠᱟᱱᱟ᱾ ᱫᱤᱥᱚᱢ ᱫᱩᱱᱤᱭᱟᱹ ᱨᱮᱱ ᱦᱚᱲ ᱢᱟ ᱱᱚᱝᱠᱟᱱ ᱵᱷᱟᱭᱨᱟᱞ ᱡᱤᱱᱤᱥ ᱢᱟᱠᱚ ᱠᱷᱚᱡᱚᱜ ᱜᱮ, ᱡᱮ ᱟᱭᱟᱜ ᱯᱚᱭᱥᱟ ᱨᱳᱡᱽᱜᱟᱨ ᱠᱷᱟᱹᱛᱤᱨ ᱛᱮ ᱱᱚᱝᱠᱟᱱ ᱵᱷᱟᱭᱨᱟᱞ ᱴᱚᱯᱤᱠ ᱨᱮ ᱵᱷᱤᱰᱤᱭᱳ ᱯᱳᱥᱴ ᱠᱚ ᱠᱚᱨᱟᱣ ᱜᱮᱭᱟ᱾ ᱛᱚᱵᱮ ᱤᱱᱟᱹᱜ ᱜᱟᱱ ᱵᱟᱹᱲᱤᱡ ᱠᱚ ᱢᱮᱱᱟ ᱠᱚ ᱟᱵᱚ ᱥᱟᱱᱛᱟᱲ ᱦᱚᱯᱚᱱᱤᱡ ᱤᱫᱤ ᱠᱟᱛᱮ, ᱛᱚ ᱤᱧ ᱦᱚᱸ ᱱᱟᱦᱟᱜ ᱟᱹᱰᱤ ᱵᱟᱹᱲᱤᱡ ᱤᱧ ᱵᱩᱡᱽ ᱠᱮᱫᱟ᱾ ᱛᱚ ᱯᱟᱨᱥᱚᱱᱟᱞ ᱚᱱᱟ ᱞᱟᱹᱜᱤᱫ ᱛᱮᱜᱮ ᱛᱮᱦᱮᱧᱟᱜ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱵᱟᱝᱢᱟ ᱟᱵᱚ ᱵᱚᱱ ᱵᱟᱲᱟᱭ ᱠᱟᱛᱮ ᱵᱚᱱ ᱫᱚᱦᱚ ᱠᱟᱜ ᱢᱟ ᱡᱮ ᱟᱥᱚᱞ ᱜᱷᱚᱴᱚᱱ ᱫᱚ ᱪᱮᱫ ᱠᱟᱱᱟ ᱟᱨ ᱫᱤᱱᱮᱥ ᱢᱩᱨᱢᱩ ᱚᱠᱚᱭ ᱠᱟᱱᱟ, ᱚᱠᱟ ᱨᱮᱱ ᱦᱚᱲ ᱠᱟᱱᱟᱭ ᱟᱨ ᱪᱮᱫ ᱞᱟᱹᱜᱤᱫ ᱩᱱᱤ CBI officer ᱮ ᱛᱩᱧ ᱠᱮᱫᱮᱭᱟ᱾ ᱛᱮᱦᱮᱧᱟᱜ ᱵᱷᱤᱰᱤᱭᱳ ᱨᱮᱫᱚ ᱜᱟᱛᱮ ᱠᱚ ᱚᱱᱟ ᱵᱚᱱ ᱵᱟᱲᱟᱭ ᱧᱟᱢᱟ ᱡᱮ ᱫᱤᱱᱮᱥ ᱢᱩᱨᱢᱩ ᱮᱠᱪᱩᱭᱟᱞ ᱦᱤᱨᱳ ᱠᱟᱱᱟᱭ ᱥᱮ ᱵᱟᱝ, ᱥᱮ ᱵᱷᱤᱞᱮᱱ ᱠᱟᱱᱟᱭ, ᱱᱚᱣᱟ ᱜᱮᱵᱚᱱ ᱵᱟᱲᱟᱭ ᱧᱟᱢᱟ᱾ ᱟᱨ ᱵᱟᱝᱢᱟ ᱦᱤᱡᱩᱜ ᱠᱟᱱ ᱫᱤᱱ ᱨᱮ ᱟᱵᱚ ᱦᱚᱸ ᱚᱱᱠᱟ ᱜᱮᱵᱚᱱ ᱯᱳᱥᱴᱟ, ᱵᱟᱝ ᱟᱵᱚᱨᱮᱱ ᱡᱟᱹᱛᱤ ᱵᱚᱭᱦᱟ ᱫᱤᱱᱮᱥ ᱢᱩᱨᱢᱩᱣᱟᱜ ᱵᱟᱨᱮᱛᱮ ᱱᱟᱦᱟᱜ ᱟᱵᱚ ᱜᱮ ᱱᱚᱝᱠᱟ ᱵᱟᱹᱲᱤᱡ ᱵᱟᱹᱲᱤᱡ ᱵᱚᱱ ᱯᱳᱥᱴ ᱞᱮᱠᱷᱟᱱ ᱟᱵᱚᱣᱟᱜ ᱜᱮ ᱧᱩᱛᱩᱢ ᱵᱟᱹᱲᱤᱡᱚᱜ ᱛᱟᱵᱚᱱᱟ᱾ ᱚᱱᱟ ᱛᱮᱜᱮ ᱧᱩᱛᱩᱢ ᱵᱟᱹᱲᱤᱡᱚᱜ ᱞᱟᱦᱟᱨᱮ ᱟᱵᱚ ᱫᱤᱱᱮᱥ ᱢᱩᱨᱢᱩ ᱵᱟᱨᱮᱛᱮ ᱢᱚᱡᱽ ᱛᱮ ᱵᱟᱲᱟᱭ ᱟᱨ ᱢᱚᱡᱽ ᱛᱮ ᱪᱟᱨᱪᱟ ᱡᱟᱹᱨᱩᱲ ᱠᱟᱱ ᱛᱟᱵᱚᱱᱟ᱾ ᱵᱷᱤᱰᱤᱭᱳ ᱮᱦᱚᱵ ᱞᱟᱦᱟᱨᱮ ᱫᱤᱱᱮᱥ ᱢᱩᱨᱢᱩᱣᱟᱜ ᱵᱟᱨᱮᱛᱮ ᱱᱟᱥᱮᱭᱟᱜ ᱵᱚᱱ ᱵᱟᱲᱟᱭ ᱠᱟᱜ ᱞᱮᱜᱮ, ᱡᱟᱦᱟᱸ ᱫᱚ ᱟᱭᱟᱜ ᱚᱲᱟᱜ ᱚᱠᱟᱨᱮ ᱛᱟᱭ, ᱟᱡ ᱪᱮᱫ ᱞᱮᱠᱟᱱᱤᱡ ᱦᱚᱲᱮ ᱛᱟᱦᱮᱸ ᱠᱟᱱᱟ᱾ ᱵᱟᱲᱟᱭ ᱧᱟᱢᱚᱜ ᱠᱟᱱᱟ ᱡᱮ ᱫᱤᱱᱮᱥ ᱢᱩᱨᱢᱩ ᱫᱚ ᱵᱤᱦᱟᱨ ᱨᱮᱭᱟᱜ ᱢᱩᱝᱜᱮᱨ ᱡᱮᱞᱟ ᱨᱮᱭᱟᱜ ᱠᱷᱚᱲᱚᱜᱽᱯᱩᱨ ᱛᱷᱟᱱᱟ ᱨᱮᱭᱟᱜ ᱡᱚᱡᱚ ᱴᱚᱞᱟ ᱥᱮ ᱡᱚᱡᱚ ᱜᱷᱩᱴᱩ ᱟᱹᱛᱩ ᱨᱮᱱ ᱦᱚᱲᱮ ᱛᱟᱦᱮᱸ ᱠᱟᱱᱟ, ᱡᱟᱦᱟᱸᱭ ᱫᱚ ᱟᱹᱰᱤ ᱥᱤᱢᱯᱚᱞ ᱥᱟᱫᱷᱟᱨᱚᱱ ᱦᱚᱲᱮ ᱛᱟᱦᱮᱸ ᱠᱟᱱᱟ᱾ ᱪᱟᱹᱥᱤᱵᱟᱹᱥᱤ ᱠᱟᱹᱢᱤ ᱦᱚᱸᱭ ᱵᱟᱲᱟᱭ ᱠᱟᱱ ᱛᱟᱦᱮᱱᱟ ᱚᱠᱟ ᱞᱮᱠᱟ, ᱚᱱᱠᱟ ᱜᱮ ᱥᱚᱨᱠᱟᱨᱤ ᱠᱟᱹᱢᱤ, ᱡᱟᱦᱟᱸ ᱫᱚ ᱨᱮᱞᱣᱮ ᱜᱨᱩᱯ ᱰᱤ ᱨᱮᱱᱟᱜ ᱠᱟᱹᱢᱤ, ᱠᱟᱹᱢᱤ ᱠᱟᱱ ᱛᱟᱦᱮᱱᱟ ᱩᱱ ᱚᱠᱛᱚ ᱫᱚ᱾ ᱛᱚᱵᱮ ᱱᱚᱣᱟ ᱫᱚ 30 ᱠᱷᱚᱱᱟᱜ 32 ᱥᱟᱞ ᱞᱟᱦᱟ ᱨᱮᱭᱟᱜ ᱡᱟᱦᱟᱸ ᱫᱚ ᱟᱭᱟᱜ ᱩᱯᱨᱩᱢ ᱵᱚᱱ ᱵᱟᱲᱟᱭ ᱠᱮᱫ ᱛᱟᱭᱟ ᱵᱚᱱ᱾ ᱛᱚᱵᱮ 30-32 ᱥᱟᱞ ᱟᱡ ᱪᱮᱫ ᱮ ᱪᱤᱠᱟ ᱠᱮᱫᱟ, ᱵᱟᱭ ᱪᱤᱠᱟ ᱠᱮᱫᱟ, ᱟᱡ ᱱᱚᱝᱠᱟᱱ ᱢᱤᱫᱴᱮᱱ ᱢᱚᱡᱽ ᱦᱚᱲ ᱡᱟᱦᱟᱸ ᱫᱚ ᱪᱟᱹᱠᱨᱤᱭᱮᱫ ᱠᱟᱱ ᱛᱟᱦᱮᱱᱚᱜ ᱟᱭ, ᱢᱚᱡᱽ ᱛᱮᱜᱮ ᱜᱷᱟᱨᱚᱸᱡᱽ ᱮ ᱪᱟᱞᱟᱣᱮᱫ ᱠᱟᱱ ᱛᱟᱦᱮᱱᱚᱜᱼᱟ, ᱟᱪᱠᱟᱛᱮ ᱡᱟᱦᱟᱸ ᱮᱞᱤᱜᱮᱥᱚᱱ ᱟᱡ ᱪᱚᱴ ᱨᱮᱜᱮ, ᱟᱡ ᱪᱮᱛᱟᱱ ᱨᱮᱜᱮ ᱦᱮᱡ ᱮᱱᱟ, ᱡᱟᱦᱟᱸ ᱫᱚ ᱟᱡ ᱢᱤᱫ ᱦᱚᱲᱮ ᱥᱟᱵ ᱦᱚᱪᱚ ᱠᱮᱫᱮᱭᱟ 200 ᱴᱟᱠᱟ ᱜᱷᱩᱥ ᱦᱟᱛᱟᱣ ᱚᱠᱛᱚ ᱨᱮ᱾ ᱛᱚᱵᱮ ᱚᱱᱟ ᱩᱞᱴᱟᱹᱣ ᱛᱮ ᱠᱮᱥ ᱟᱡ ᱨᱮᱜᱮ ᱯᱟᱲᱟᱣ ᱮᱱᱟ ᱡᱮ ᱟᱡ 200 ᱴᱟᱠᱟ ᱠᱮᱥ ᱮ ᱦᱟᱛᱟᱣ ᱠᱮᱫᱟᱭ᱾ ᱛᱚ ᱩᱱᱤ CBI officer ᱜᱮ ᱟᱡᱟᱜ ᱞᱟᱭᱤᱯᱷ ᱛᱮᱦᱮᱧ ᱱᱚᱝᱠᱟ ᱚᱵᱚᱥᱛᱟ ᱨᱮ ᱟᱹᱜᱩ ᱠᱮᱫᱟᱭ ᱡᱮ 30 ᱠᱷᱚᱱᱟᱜ 32 ᱥᱟᱞ ᱩᱱᱤ ᱫᱚ ᱵᱟᱝ ᱠᱟᱹᱢᱤ ᱛᱮ, ᱵᱟᱝ ᱪᱤᱠᱟᱛᱮ ᱚᱱᱟ ᱪᱤᱱᱛᱟᱹ ᱟᱨ ᱚᱱᱟ ᱰᱤᱯᱨᱮᱥᱚᱱ ᱨᱮᱜᱮ ᱛᱟᱦᱮᱸᱭᱮᱱᱟᱭ᱾ 30 ᱠᱷᱚᱱᱟᱜ 32 ᱥᱟᱞ ᱢᱤᱫ ᱦᱚᱲ ᱡᱩᱫᱤ ᱱᱚᱝᱠᱟ ᱠᱚᱱᱰᱤᱥᱚᱱ ᱨᱮ, ᱱᱚᱣᱟ ᱰᱤᱯᱨᱮᱥᱚᱱ ᱨᱮ ᱛᱟᱦᱮᱱᱟ, ᱛᱟᱦᱞᱮ ᱩᱱᱤᱭᱟᱜ ᱯᱚᱨᱤᱥᱛᱷᱤᱛᱤ ᱪᱮᱫ ᱞᱮᱠᱟ ᱦᱩᱭ ᱫᱟᱲᱮᱭᱟᱜᱼᱟ? ᱛᱮᱦᱮᱧᱟᱜ ᱵᱷᱤᱰᱤᱭᱳ ᱫᱚ ᱱᱚᱣᱟ ᱠᱚᱜᱮ ᱵᱚᱱ ᱜᱟᱞᱚᱪᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚᱵᱚᱱ ᱮᱦᱚᱵ ᱠᱟᱜ ᱞᱮᱜᱮ᱾ ᱛᱮᱦᱮᱧ ᱠᱷᱚᱱᱟᱜ 200-250 ᱥᱟᱞ ᱞᱟᱦᱟᱨᱮ ᱤᱝᱨᱮᱡᱽ ᱠᱚ ᱟᱵᱚ ᱚᱠᱟ ᱞᱮᱠᱟ ᱦᱟᱨᱥᱮᱛ ᱥᱟᱥᱮᱛ ᱠᱚᱪᱞᱚᱱ ᱠᱟᱜ ᱵᱚᱱᱟ ᱠᱚ᱾ ᱚᱠᱟ ᱠᱚ ᱡᱟᱭᱜᱟ ᱪᱟᱥ ᱡᱳᱜᱽᱜᱚ ᱵᱟᱝ ᱛᱟᱦᱮᱸ ᱠᱟᱱᱟ, ᱟᱹᱰᱤ ᱜᱟᱡᱟᱲ ᱛᱟᱦᱮᱸ ᱠᱟᱱᱟ, ᱚᱱᱟ ᱜᱟᱡᱟᱲ ᱠᱚ ᱜᱮᱫ ᱥᱟᱯᱷᱟ ᱠᱟᱛᱮ ᱟᱵᱚ ᱚᱸᱰᱮ ᱚᱱᱟ ᱡᱟᱭᱜᱟ ᱪᱟᱥ ᱡᱳᱜᱽᱜᱚ ᱵᱚᱱ ᱵᱮᱱᱟᱣ ᱠᱟᱜᱼᱟ᱾ ᱟᱨ ᱚᱱᱠᱟᱱ ᱠᱚ ᱡᱟᱭᱜᱟ ᱨᱮ ᱟᱵᱚ ᱚᱲᱟᱜ ᱫᱩᱣᱟᱹᱨ ᱛᱮᱭᱟᱨ ᱠᱟᱛᱮ ᱵᱚᱱ ᱛᱟᱦᱮᱸ ᱠᱟᱜᱼᱟ᱾ ᱛᱚᱵᱮ ᱤᱝᱨᱮᱡᱽ ᱠᱚ ᱚᱱᱟ ᱠᱚ ᱡᱟᱭᱜᱟ ᱡᱚᱢᱤ ᱧᱮᱞ ᱠᱟᱛᱮ ᱠᱚ ᱞᱳᱵᱷ ᱟᱠᱟᱱᱟ ᱟᱨ ᱟᱵᱚ ᱟᱨᱦᱚᱸ ᱠᱚ ᱞᱟᱜᱟᱣ ᱟᱠᱟᱫ ᱵᱚᱱᱟ ᱚᱱᱠᱟᱱ ᱠᱚ ᱡᱟᱭᱜᱟ ᱠᱷᱚᱱ᱾ ᱟᱨᱦᱚᱸ ᱟᱵᱚ ᱫᱚ ᱪᱮᱫ ᱵᱚᱱ ᱪᱮᱠᱟᱣ ᱠᱟᱜᱼᱟ? ᱟᱨᱦᱚᱸ ᱱᱚᱝᱠᱟ ᱫᱚᱥᱟᱨ ᱡᱟᱭᱜᱟ ᱵᱚᱱ ᱥᱮᱸᱫᱽᱨᱟᱣ ᱠᱟᱜᱼᱟ, ᱱᱚᱝᱠᱟᱱ ᱜᱟᱡᱟᱲ ᱠᱚᱵᱚᱱ ᱥᱮᱸᱫᱽᱨᱟᱣ ᱠᱟᱜᱼᱟ, ᱡᱟᱦᱟᱸ ᱫᱚᱵᱚᱱ ᱥᱟᱯᱷᱟᱣ ᱠᱟᱜᱼᱟ, ᱚᱸᱰᱮ ᱵᱚᱱ ᱛᱟᱦᱮᱱ ᱵᱚᱱ ᱞᱟᱭᱤᱠ ᱵᱚᱱ ᱵᱮᱱᱟᱣ ᱠᱟᱜᱼᱟ᱾ ᱟᱨ ᱚᱱᱟ ᱠᱚ ᱡᱟᱭᱜᱟ ᱱᱟᱦᱟᱜ ᱟᱨᱦᱚᱸ ᱡᱟᱦᱟᱸᱭ ᱵᱟᱝ ᱡᱟᱦᱟᱸᱭ ᱠᱚ ᱨᱮᱡ ᱠᱟᱜ ᱵᱚᱱᱟ᱾ ᱟᱹᱰᱤ ᱫᱤᱱ ᱠᱷᱚᱱᱟᱜ ᱜᱮ, ᱟᱹᱰᱤ ᱥᱮᱨᱢᱟ ᱞᱟᱦᱟ ᱠᱷᱚᱱᱟᱜ ᱜᱮ ᱟᱵᱚ ᱥᱟᱱᱛᱟᱲ ᱪᱮᱛᱟᱱ ᱨᱮ ᱱᱚᱝᱠᱟᱱ ᱦᱟᱨᱥᱮᱛ ᱥᱟᱥᱮᱛ ᱠᱚᱪᱞᱚᱱ ᱠᱚᱢᱟ ᱠᱚ ᱠᱚᱪᱞᱚᱱ ᱠᱟᱜ ᱵᱚᱱ ᱜᱮ᱾ ᱛᱚ ᱤᱝᱨᱮᱡᱽ ᱢᱟᱠᱚ ᱪᱟᱞᱟᱣᱮᱱ, ᱤᱝᱨᱮᱡᱽ ᱪᱟᱞᱟᱣ ᱛᱟᱭᱚᱢ ᱟᱵᱚ ᱥᱟᱞᱟᱜ ᱠᱤ ᱮᱴᱟᱜ ᱡᱟᱹᱛᱤ ᱨᱮᱱ ᱦᱚᱲ ᱫᱚ ᱵᱟᱠᱚ ᱱᱚᱝᱠᱟ ᱠᱚ ᱵᱮᱵᱚᱦᱟᱨ ᱠᱟᱜᱼᱟ? ᱵᱮᱵᱚᱦᱟᱨ ᱠᱟᱜ ᱜᱮᱭᱟ ᱠᱚ᱾ ᱟᱨ ᱚᱱᱟ ᱨᱮᱱᱟᱜ ᱜᱮ ᱢᱤᱫᱴᱮᱱ ᱥᱚᱨᱩᱯ ᱱᱟᱦᱟᱜ ᱛᱮᱦᱮᱧ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱫᱤᱱᱮᱥ ᱢᱩᱨᱢᱩ CBI office ᱪᱟᱞᱟᱣ ᱠᱟᱛᱮ ᱩᱱᱤ ᱚᱯᱷᱤᱥᱟᱨᱮ ᱛᱩᱧ ᱠᱮᱫᱮᱭᱟ᱾ ᱢᱤᱫ ᱦᱚᱲᱟᱜ ᱨᱩᱡᱤ ᱨᱩᱴᱤ ᱡᱟᱦᱟᱸᱭ ᱡᱩᱫᱤ ᱨᱮᱡᱟᱭ, ᱢᱤᱫ ᱦᱚᱲᱟᱜ ᱡᱚᱢ ᱫᱟᱠᱟ ᱡᱩᱫᱤ ᱡᱟᱦᱟᱸᱭ ᱨᱮᱡᱟᱭ, ᱟᱵᱚ ᱱᱤᱛᱚᱜ ᱢᱟ ᱟᱵᱚᱣᱟᱜ ᱤᱭᱩᱴᱩᱵᱽ ᱥᱮ ᱯᱷᱮᱥᱵᱩᱠ ᱨᱮᱱᱟᱜ ᱯᱮᱡᱽ ᱨᱮᱱᱟᱜ ᱡᱩᱫᱤ ᱢᱚᱱᱤᱴᱟᱭᱤᱡᱽ ᱚᱴᱟᱝ ᱞᱮᱱ ᱠᱷᱟᱡ ᱜᱮ ᱛᱤᱱᱟᱹᱜ ᱵᱚᱱ ᱫᱩᱠᱩᱜ ᱠᱟᱱᱟ, ᱛᱤᱱᱟᱹᱜ ᱵᱚᱱ ᱮᱜᱮᱨ ᱮᱫᱟ᱾ ᱟᱨ ᱡᱟᱦᱟᱸᱭ ᱫᱚ ᱫᱤᱱᱮᱥ ᱢᱩᱨᱢᱩ ᱥᱚᱸᱜᱮ ᱡᱟᱦᱟᱸ ᱜᱷᱚᱴᱚᱱ ᱦᱩᱭ ᱠᱟᱱᱟ, ᱱᱚᱝᱠᱟ ᱵᱟᱲᱟᱭ ᱧᱟᱢᱚᱜ ᱠᱟᱱᱟ ᱡᱮ ᱫᱤᱱᱮᱥ ᱢᱩᱨᱢᱩ 30 ᱠᱷᱚᱱᱟᱜ 32 ᱥᱟᱞ ᱞᱟᱦᱟᱨᱮ ᱨᱮᱞᱣᱮ ᱜᱨᱩᱯ D ᱨᱮ ᱪᱟᱹᱠᱨᱤᱭᱮᱫ ᱠᱟᱱ ᱛᱟᱦᱮᱱᱟ᱾ ᱚᱱᱟ ᱚᱠᱛᱚ ᱨᱮ ᱩᱱᱤ ᱥᱚᱸᱜᱮ ᱜᱮ ᱟᱨ ᱢᱤᱫ ᱦᱚᱲ ᱱᱚᱝᱠᱟ ᱦᱚᱲᱮ ᱛᱟᱦᱮᱸ ᱠᱟᱱᱟ, ᱡᱟᱦᱟᱸᱭ ᱫᱚ ᱜᱨᱩᱯ D ᱨᱮ ᱪᱟᱹᱠᱨᱤᱭᱮᱫ ᱛᱟᱦᱮᱱᱟ, ᱡᱟᱦᱟᱸᱭᱟᱜ ᱧᱩᱛᱩᱢ ᱫᱚ ᱛᱟᱦᱮᱸ ᱠᱟᱱᱟ ᱥᱤᱛᱟᱨᱟᱢ ᱜᱩᱯᱛᱟ᱾ ᱟᱨ ᱩᱱᱤ ᱥᱤᱛᱟᱨᱟᱢ ᱜᱩᱯᱛᱟ ᱜᱮ ᱜᱷᱩᱥ ᱞᱮᱠᱟᱛᱮ 200 ᱴᱟᱠᱟᱭ ᱦᱟᱛᱟᱣ ᱞᱮᱫᱟᱭ᱾ ᱟᱨ ᱚᱱᱟ ᱨᱮᱱᱟᱜ ᱜᱮ ᱱᱟᱦᱟᱜ ᱡᱟᱸᱪ ᱯᱟᱲᱛᱟᱞ ᱪᱟᱞᱟᱜ ᱠᱟᱱ ᱛᱟᱦᱮᱱᱟ, ᱡᱟᱦᱟᱸ ᱫᱚ CBI ᱠᱚ ᱡᱟᱸᱪ ᱯᱟᱲᱛᱟᱞᱮᱫ ᱠᱟᱱ ᱛᱟᱦᱮᱱᱟ᱾ ᱟᱨ ᱚᱱᱟ CBI ᱡᱟᱸᱪ ᱯᱟᱲᱛᱟᱞ ᱨᱮ ᱡᱟᱦᱟᱸᱭ ᱚᱯᱷᱤᱥᱟᱨ ᱮ ᱛᱟᱦᱮᱸ ᱠᱟᱱᱟ, ᱛᱮᱦᱮᱧ ᱫᱚ ᱩᱱᱤ ᱜᱮᱵᱚᱱ ᱧᱮᱞᱮ ᱠᱟᱱᱟ ᱡᱮ ᱫᱤᱱᱮᱥ ᱢᱩᱨᱢᱩᱭ ᱛᱩᱧ ᱟᱠᱟᱫᱮᱭᱟᱭ᱾ ᱟᱨ ᱡᱟᱦᱟᱸᱭ CBI officer ᱮ ᱡᱟᱸᱪ ᱯᱟᱲᱛᱟᱞᱮᱫ ᱛᱟᱦᱮᱱᱟ, ᱩᱱᱤᱭᱟᱜ ᱧᱩᱛᱩᱢ ᱛᱟᱭ ᱫᱚ ᱵᱤᱨᱮᱱᱫᱨᱚ ᱥᱤᱝ᱾ ᱛᱚ ᱱᱚᱣᱟ ᱜᱷᱚᱴᱚᱱ ᱫᱚ ᱢᱤᱫ ᱞᱮᱠᱟ ᱛᱮᱵᱚᱱ ᱧᱮᱞ ᱞᱮᱠᱷᱟᱱ ᱫᱚ ᱫᱤᱱᱮᱥ ᱢᱩᱨᱢᱩ ᱫᱚ ᱥᱟᱹᱨᱤᱜᱮ ᱟᱡ ᱞᱟᱹᱜᱤᱫ ᱫᱚ ᱟᱹᱰᱤ ᱵᱮᱥ ᱜᱮ ᱟᱨ ᱢᱚᱡᱽ ᱜᱮᱭ ᱠᱟᱹᱢᱤ ᱟᱠᱟᱫᱟ᱾ ᱪᱮᱫᱟᱜ ᱥᱮ ᱟᱡᱟᱜ ᱠᱟᱹᱢᱤ, ᱟᱡᱟᱜ ᱪᱟᱹᱠᱨᱤ, ᱟᱡᱟᱜ ᱞᱟᱡ ᱫᱟᱠᱟ ᱡᱟᱦᱟᱸ ᱠᱷᱚᱱ ᱱᱟᱦᱟᱜ ᱦᱤᱡᱩᱜ ᱠᱟᱱ ᱛᱟᱦᱮᱱᱟ, ᱚᱱᱟ ᱡᱤᱱᱤᱥ ᱵᱤᱨᱮᱱᱫᱨᱚ ᱥᱤᱝ ᱮ ᱨᱮᱡ ᱟᱠᱟᱫᱮᱭᱟᱭ᱾ ᱛᱮᱦᱮᱧ ᱟᱵᱚ ᱥᱟᱞᱟᱜ ᱱᱚᱝᱠᱟᱱ ᱜᱷᱚᱴᱚᱱ ᱦᱩᱭ ᱞᱮᱱᱠᱷᱟᱱ ᱟᱵᱚ ᱪᱮᱫ ᱵᱚᱱ ᱪᱤᱠᱟ ᱠᱮᱭᱟ? ᱟᱨᱦᱚᱸ ᱱᱚᱣᱟ ᱠᱷᱚᱱ ᱢᱟᱨᱟᱝ ᱡᱤᱱᱤᱥ ᱟᱵᱚ ᱵᱚᱱ ᱠᱚᱨᱟᱣ ᱠᱮᱭᱟ ᱚᱱᱟ ᱚᱠᱛᱚ ᱨᱮᱜᱮ᱾ ᱛᱚᱵᱮ ᱱᱚᱣᱟ ᱡᱤᱱᱤᱥᱮ ᱥᱟᱦᱟᱣ ᱠᱮᱜᱼᱟᱭ 30 ᱠᱷᱚᱱᱟᱜ 32 ᱥᱟᱞ, ᱡᱮ ᱱᱚᱣᱟ ᱫᱤᱱᱮᱥ ᱢᱩᱨᱢᱩᱣᱟᱜ ᱴᱟᱨᱜᱮᱴ ᱜᱮ ᱵᱮᱱᱟᱣ ᱞᱮᱱᱟ ᱡᱮ CBI officer ᱩᱱᱤ ᱛᱩᱧᱮ, ᱚᱱᱠᱟ ᱫᱚ ᱵᱟᱝ᱾ ᱟᱹᱰᱤ ᱜᱟᱱ ᱴᱟᱭᱤᱢ, ᱟᱹᱰᱤ ᱜᱟᱱ ᱚᱠᱛᱚ ᱨᱮ ᱩᱱᱤ ᱥᱚᱸᱜᱮ ᱧᱟᱯᱟᱢᱮ ᱪᱮᱥᱴᱟ ᱟᱠᱟᱫᱼᱟᱭ᱾ ᱪᱮᱫᱟᱜ ᱱᱚᱝᱠᱟ ᱡᱟᱸᱪ ᱯᱟᱲᱛᱟᱞ ᱠᱮᱫᱟᱭ, ᱪᱮᱫᱟᱜ ᱱᱚᱝᱠᱟ ᱨᱤᱯᱳᱨᱴ ᱮ ᱮᱢ ᱠᱮᱜᱼᱟᱭ ᱡᱮ ᱥᱤᱛᱟᱨᱟᱢ ᱜᱩᱯᱛᱟ ᱚᱱᱟ ᱜᱷᱩᱥ ᱮ ᱦᱟᱛᱟᱣ ᱠᱮᱜᱼᱟᱭ ᱟᱨ ᱫᱤᱱᱮᱥ ᱢᱩᱨᱢᱩᱣᱟᱜ ᱧᱩᱛᱩᱢ ᱪᱮᱫᱟᱜ ᱱᱚᱰᱮ ᱦᱮᱡ ᱮᱱᱟᱭ? ᱛᱚ ᱱᱚᱝᱠᱟ ᱟᱹᱰᱤ ᱜᱟᱱ ᱴᱟᱭᱤᱢ ᱩᱱᱤ ᱦᱟᱛᱟᱣ ᱠᱮᱜᱼᱟᱭ ᱡᱮ ᱩᱱᱤ ᱚᱯᱷᱤᱥᱟᱨ ᱥᱚᱸᱜᱮ ᱧᱟᱯᱟᱢ ᱠᱟᱛᱮ ᱱᱚᱣᱟ ᱠᱚ ᱠᱟᱛᱷᱟᱭ ᱨᱚᱯᱚᱲᱟᱭ, ᱪᱮᱫ ᱞᱟᱹᱜᱤᱫ ᱱᱚᱣᱟ ᱠᱟᱱᱟ, ᱪᱮᱫ ᱞᱟᱹᱜᱤᱫ ᱱᱤᱝᱠᱟ ᱠᱮᱫᱟᱭ, ᱤᱠᱟᱹᱭ ᱠᱷᱚᱡᱚᱜᱼᱟ ᱡᱩᱫᱤ ᱩᱱᱤ ᱡᱟᱦᱟᱱᱟᱜ ᱮ ᱵᱟᱹᱲᱤᱡ ᱠᱟᱜ ᱠᱷᱟᱡ, ᱥᱮ ᱟᱨᱦᱚᱸ ᱩᱱᱤᱭᱟᱜ ᱱᱚᱠᱨᱤ ᱡᱟᱛᱮ ᱫᱩᱵᱟᱨᱟ ᱩᱱᱤ ᱨᱩᱣᱟᱹᱲ ᱧᱟᱢ, ᱱᱚᱣᱟ ᱞᱟᱹᱜᱤᱫ ᱛᱮ ᱟᱭᱢᱟ ᱫᱷᱟᱣ ᱮ ᱠᱩᱨᱩᱢᱩᱴᱩ ᱠᱮᱜᱼᱟᱭ, ᱪᱮᱥᱴᱟ ᱠᱮᱜᱼᱟᱭ ᱧᱟᱯᱟᱢᱚᱜ ᱨᱮᱱᱟᱜ᱾ ᱛᱚᱵᱮ ᱩᱱᱤ ᱵᱟᱠᱚ ᱧᱟᱯᱟᱢ ᱦᱚᱪᱚ ᱠᱟᱫᱮᱭᱟ, ᱩᱱᱤ ᱵᱟᱭ ᱧᱟᱯᱟᱢ ᱫᱟᱲᱮ ᱠᱟᱣᱫᱟ ᱩᱱᱤ ᱥᱟᱞᱟᱜ, ᱱᱚᱝᱠᱟ ᱱᱟᱦᱟᱜ ᱵᱟᱲᱟᱭ ᱧᱟᱢᱚᱜ ᱠᱟᱱᱟ᱾ ᱢᱩᱪᱟᱹᱫ ᱚᱠᱛᱮ ᱨᱮ 30 ᱠᱷᱚᱱᱟᱜ 32 ᱥᱟᱞ ᱯᱟᱨᱚᱢ ᱮᱱᱟ, ᱵᱚᱱ ᱧᱮᱞᱮ ᱠᱟᱱᱟ ᱫᱤᱱᱮᱥ ᱢᱩᱨᱢᱩ, ᱡᱟᱦᱟᱸ ᱫᱚ ᱥᱤᱥᱤᱴᱤᱵᱷᱤ ᱯᱷᱩᱴᱮᱡᱽ ᱨᱮ ᱱᱟᱦᱟᱜ ᱵᱚᱱ ᱧᱮᱞ ᱧᱟᱢ ᱫᱟᱲᱮᱭᱟᱜᱼᱟ᱾ वो कुछ शक हुआ है ना तुमको? ये वहाँ देख रहे थे, ये कर क्या रहे हैं? शांत रहिए, शांत रहिए। अब बंद कर दिया। अब उसको अंदर लेके अपना बंद कर दिया। दरवाजे पीछे से तो अभी तो मौका भी नहीं हुआ। सूरज नहीं होने से और किसी को नुकसान पहुंचाता है। हिम्मत किया। इसकी जगह पे अगर वो होता ना, ᱞᱟᱥᱴ ᱨᱮᱫᱚ ᱦᱚᱸ ᱚᱱᱠᱟ ᱜᱮ ᱦᱩᱭ ᱠᱟᱱᱟ᱾ ᱟᱨ ᱡᱟᱦᱟᱸ ᱥᱟᱹᱨᱤ ᱜᱷᱚᱴᱚᱱ ᱠᱟᱱᱟ, ᱛᱮᱦᱮᱧ ᱱᱟᱦᱟᱜ ᱱᱚᱣᱟ ᱵᱷᱤᱰᱤᱭᱳ ᱛᱟᱞᱟᱛᱮ ᱵᱩᱡᱷᱟᱹᱣ ᱦᱚᱪᱚ ᱨᱮᱭᱟᱜ ᱟᱨ ᱵᱟᱲᱟᱭ ᱦᱚᱪᱚ ᱨᱮᱱᱟᱜ ᱤᱧ ᱪᱮᱥᱴᱟ ᱠᱮᱫ ᱛᱟᱵᱚᱱᱟᱹᱧ᱾ ᱛᱮᱦᱮᱧ ᱟᱵᱚ ᱠᱚ ᱥᱮ ᱤᱧ ᱥᱟᱞᱟᱜ ᱱᱚᱝᱠᱟ ᱦᱩᱭ ᱞᱮᱱ ᱠᱷᱟᱡ ᱪᱮᱫ ᱪᱚᱝ ᱪᱮᱫ ᱵᱚᱱ ᱪᱤᱠᱟ ᱠᱮᱭᱟ? ᱛᱚ ᱫᱤᱱᱮᱥ ᱢᱩᱨᱢᱩ ᱫᱚ ᱟᱡᱤᱡ ᱞᱟᱹᱜᱤᱫ ᱫᱚ ᱵᱮᱥ ᱜᱮᱭ ᱠᱟᱹᱢᱤ ᱟᱠᱟᱫ, ᱱᱟᱯᱟᱭ ᱜᱮᱭ ᱠᱟᱹᱢᱤ ᱟᱠᱟᱫ᱾ ᱡᱟᱦᱟᱸᱭ ᱢᱤᱫ ᱦᱚᱲᱮ ᱪᱟᱹᱠᱨᱤᱭᱮᱫ ᱠᱟᱱ ᱛᱟᱦᱮᱱᱟ, ᱩᱱᱤ ᱦᱚᱲᱟᱜ ᱪᱟᱹᱠᱨᱤ ᱪᱟᱞᱟᱣ ᱮᱱᱟ, ᱩᱱᱤ ᱠᱳᱨᱴ ᱠᱟᱪᱷᱟᱹᱨᱤ ᱨᱮ ᱞᱟᱸᱜᱟ ᱪᱟᱵᱟᱭᱮᱱᱟᱭ, ᱯᱚᱭᱥᱟ ᱠᱚ ᱥᱟᱱᱟᱢ ᱛᱚᱪᱱᱚᱪ ᱱᱚᱥᱴᱚ ᱪᱟᱵᱟᱭᱮᱱ ᱛᱟᱭᱟ᱾ ᱩᱱᱤ ᱦᱚᱲ ᱚᱸᱰᱮ ᱠᱷᱚᱱ ᱪᱟᱹᱠᱨᱤ ᱵᱟᱭ ᱵᱟᱧᱪᱟᱣ ᱫᱟᱲᱮᱭᱟᱫ ᱛᱟᱭᱟ᱾ ᱟᱨᱦᱚᱸ ᱩᱱᱤ ᱜᱮᱠᱚ ᱠᱮᱥ ᱟᱫᱮᱭᱟ᱾ ᱩᱱᱤ ᱠᱳᱨᱴ ᱠᱟᱪᱷᱟᱹᱨᱤ, ᱠᱳᱨᱴ ᱠᱟᱪᱷᱟᱹᱨᱤ ᱛᱮᱜᱮ ᱞᱟᱸᱜᱟ ᱪᱟᱵᱟᱭᱮᱱᱟᱭ᱾ ᱩᱱᱤᱭᱟᱜ ᱯᱚᱨᱤᱥᱛᱷᱤᱛᱤ ᱱᱤᱛᱚᱝ ᱟᱹᱰᱤ ᱜᱮ ᱵᱟᱹᱲᱤᱡ ᱪᱟᱵᱟ ᱞᱮᱱᱟ᱾ ᱩᱱᱤᱭᱟᱜ ᱜᱷᱟᱨᱚᱸᱡᱽ ᱥᱚᱝᱥᱟᱨ ᱪᱤᱠᱟᱛᱮ ᱪᱟᱞᱟᱜ ᱠᱟᱱ ᱛᱟᱦᱮᱱᱟ, ᱢᱟᱱᱮ ᱚᱱᱟ ᱫᱚ ᱢᱮᱢᱮᱱ ᱞᱮᱠᱟᱱ ᱠᱳᱱᱳ ᱥᱚᱵᱫ ᱜᱮ ᱵᱟᱹᱱᱩᱜᱼᱟ ᱤᱧ ᱴᱷᱮᱱ᱾ ᱛᱚ ᱱᱚᱣᱟ ᱯᱚᱨᱤᱥᱛᱷᱤᱛᱤ ᱨᱮ ᱢᱤᱫᱴᱮᱱ ᱜᱮ ᱜᱩᱱᱟᱹᱱ ᱴᱷᱟᱹᱣᱠᱟᱹ ᱦᱩᱭ ᱠᱟᱱᱟ, ᱡᱟᱦᱟᱸ ᱫᱚ ᱚᱱᱟ ᱥᱠᱮᱱᱟᱨ ᱱᱟᱦᱟᱜ ᱱᱚᱰᱮ ᱯᱮ ᱧᱮᱞ ᱫᱟᱲᱮᱭᱟᱜ ᱠᱟᱱᱟ᱾ ᱱᱚᱣᱟ ᱥᱠᱮᱱᱟᱨ ᱨᱮ ᱟᱯᱮ ᱠᱤᱪᱷᱩ ᱥᱚᱦᱭᱳᱜᱽ ᱮᱢᱚᱜ ᱯᱮ, ᱩᱱᱤ ᱡᱟᱛᱮ ᱥᱚᱴᱷᱤᱠ ᱵᱤᱪᱟᱹᱨᱮ ᱧᱟᱢ ᱢᱟ, ᱥᱚᱴᱷᱤᱠ ᱨᱟᱭᱮ ᱧᱟᱢ ᱢᱟ, ᱜᱷᱟᱨᱚᱸᱡᱽ ᱟᱡᱟᱜ ᱯᱷᱮᱢᱤᱞᱤ ᱨᱮᱱ ᱦᱚᱲ ᱠᱚᱦᱚᱸ ᱡᱟᱛᱮ ᱵᱮᱥᱛᱮ ᱱᱟᱯᱟᱭ ᱛᱮᱠᱚ ᱛᱟᱦᱮᱸ ᱫᱟᱲᱮᱭᱟᱜ᱾ ᱡᱟᱦᱟᱸ ᱤᱱᱟᱹᱜ ᱥᱟᱞ ᱫᱷᱟᱹᱵᱤᱡ ᱩᱱᱤ ᱱᱚᱜᱼᱚᱭ ᱵᱚᱱ ᱧᱮᱞ ᱫᱟᱲᱮᱭᱟᱫᱮᱭᱟ, ᱱᱚᱝᱠᱟᱱ ᱯᱚᱨᱤᱥᱛᱷᱤᱛᱤ ᱨᱮ ᱛᱟᱦᱮᱸᱭᱮᱱᱟᱭ᱾ ᱟᱫᱚ ᱞᱟᱥᱴ ᱚᱠᱛᱚ ᱨᱮ ᱟᱵᱚ ᱦᱚᱸ ᱫᱚᱨᱠᱟᱨ ᱠᱟᱱ ᱛᱟᱵᱚᱱᱟ᱾ ᱟᱵᱚ ᱱᱚᱣᱟ ᱜᱷᱚᱴᱚᱱᱟ ᱤᱱᱟᱹᱜ ᱫᱤᱱ ᱢᱟ ᱵᱟᱵᱚᱱ ᱵᱟᱲᱟᱭ ᱫᱟᱲᱮ ᱠᱟᱣᱫᱟ, ᱛᱚᱵᱮ ᱛᱤᱦᱤᱧ ᱵᱚᱱ ᱵᱟᱲᱟᱭ ᱫᱟᱲᱮ ᱠᱟᱣᱫᱟ ᱱᱚᱣᱟ ᱥᱳᱥᱟᱞ ᱢᱤᱰᱤᱭᱟ ᱛᱟᱞᱟᱛᱮ᱾ ᱚᱱᱟ ᱛᱮᱜᱮ ᱟᱯᱮ ᱴᱷᱮᱱ ᱥᱟᱸᱫᱮᱥ ᱱᱚᱣᱟ ᱛᱟᱦᱮᱱ ᱠᱟᱱᱟ ᱡᱮ ᱥᱳᱥᱟᱞ ᱢᱤᱰᱤᱭᱟ ᱛᱟᱞᱟ ᱛᱮᱜᱮ ᱡᱮ ᱱᱚᱜᱼᱚᱭ ᱥᱠᱮᱱᱟᱨ ᱨᱮ ᱟᱯᱮ ᱠᱤᱪᱷᱩ ᱥᱚᱦᱭᱳᱜᱽ ᱮᱢᱚᱜ ᱯᱮ᱾ ᱟᱨ ᱱᱤᱛᱚᱜ ᱵᱟᱲᱟᱭ ᱧᱟᱢᱚᱜ ᱠᱟᱱᱟ ᱡᱮ ᱩᱱᱤ 14 ᱫᱤᱱ ᱨᱮᱱᱟᱜ ᱠᱚ ᱨᱤᱢᱟᱱᱰ ᱠᱮᱫᱮᱭᱟ᱾ ᱟᱫᱚ ᱛᱟᱨᱯᱚᱨᱮ ᱱᱟᱦᱟᱜ ᱠᱳᱨᱴ ᱨᱮᱠᱚ ᱨᱟᱠᱟᱵᱮᱭᱟ᱾ ᱟᱫᱚ ᱪᱮᱫ ᱱᱟᱦᱟᱜ ᱠᱚ ᱯᱷᱟᱭᱥᱟᱞᱟᱜ ᱠᱟᱱᱟ ᱥᱮ ᱠᱚ ᱯᱷᱟᱭᱥᱟᱞᱟᱭᱟ, ᱱᱚᱣᱟ ᱫᱚ ᱱᱟᱦᱟᱜ ᱵᱚᱱ ᱵᱟᱲᱟᱭ ᱧᱟᱢ ᱫᱟᱲᱮᱭᱟᱜᱼᱟ᱾ ᱛᱚᱵᱮ ᱩᱱᱤ ᱵᱟᱧᱪᱟᱣ ᱞᱟᱹᱜᱤᱫ, ᱩᱱᱤ ᱢᱚᱡᱽ ᱱᱟᱭ ᱱᱟᱯᱟᱭ ᱛᱮᱵᱚᱱ ᱨᱩᱣᱟᱹᱲ ᱟᱹᱜᱩᱭ ᱞᱟᱹᱜᱤᱫ ᱥᱚᱦᱭᱳᱜᱽ ᱟᱯᱮᱭᱟᱜ ᱫᱚᱨᱠᱟᱨ ᱠᱟᱱᱟ᱾ ᱛᱚ ᱱᱚᱣᱟ ᱥᱠᱮᱱᱟᱨ ᱨᱮ ᱥᱚᱦᱭᱳᱜᱽ ᱮᱢᱚᱜ ᱛᱟᱵᱚᱱ ᱯᱮ᱾ ᱤᱱᱟᱹ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮᱧ ᱢᱩᱪᱟᱹᱫ ᱛᱟᱵᱚᱱᱟ᱾ I hope ᱟᱹᱰᱤᱜᱟᱱ ᱵᱟᱝ ᱵᱟᱲᱟᱭ ᱠᱟᱛᱷᱟ ᱱᱟᱦᱟᱜ ᱛᱮᱦᱮᱧᱟᱜ ᱵᱷᱤᱰᱤᱭᱳ ᱛᱟᱞᱟ ᱯᱮ ᱵᱟᱲᱟᱭ ᱧᱟᱢ ᱫᱟᱲᱮᱭᱟᱫᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱟᱨ ᱢᱤᱫ ᱫᱷᱟᱣ ᱡᱚᱦᱟᱨ ᱢᱮᱱ ᱠᱟᱛᱮ ᱜᱤᱧ ᱢᱩᱪᱟᱹᱫ ᱛᱟᱵᱚᱱᱟ᱾